बंद करो, बंद करो, बंद करो। कुड़मी आदिवासी समाज से जो टकराएगा। ᱛᱮᱦᱮᱧ ᱡᱮ ᱧᱮᱞᱮᱜᱼᱟ ᱵᱚᱱ, ᱟᱞᱮ ᱛᱮᱦᱮᱧ ᱟᱞᱮ ᱟᱹᱫᱤᱵᱟᱹᱥᱤᱭᱟᱜ ᱠᱩᱨᱩᱢᱩᱴᱩ ᱛᱮ ᱛᱮᱦᱮᱧ ᱡᱮ ᱵᱚᱱ ᱧᱮᱞᱮᱜᱼᱟ, ᱟᱞᱮ ᱞᱮ ᱱᱚᱣᱟ ᱞᱮ ᱨᱮᱞᱤ ᱠᱮᱜᱼᱟ᱾ ᱛᱮᱦᱮᱧ ᱡᱚ ᱢᱟᱦᱟᱛᱚ ᱠᱚ, ᱠᱩᱲᱢᱤ ᱠᱚ ᱛᱮᱦᱮᱧ ᱨᱮᱞ ᱴᱮᱠᱟ ᱥᱮ ᱨᱮᱞ ᱪᱷᱮᱠᱟ ᱠᱚ ᱧᱮᱞᱮᱫ ᱠᱚᱣᱟ ᱵᱚᱱ, ᱛᱮᱦᱮᱧ ᱮᱥᱴᱤ ᱵᱮᱱᱟᱣ ᱞᱟᱹᱜᱤᱫ ᱠᱚ ᱠᱚᱨᱟᱣᱮᱜᱼᱟ᱾ ᱛᱚ ᱚᱱᱟ ᱪᱮᱠᱟ ᱟᱞᱮ ᱫᱚ ᱛᱮᱦᱮᱧ ᱱᱚᱣᱟ ᱨᱮᱞᱤ ᱢᱟᱫᱽᱫᱷᱚᱢ ᱛᱮ ᱟᱞᱮ ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ ᱞᱮ ᱵᱟᱲᱟᱭ ᱦᱚᱪᱚᱭ ᱠᱟᱱᱟ᱾ ᱚᱱᱟ ᱠᱷᱟᱹᱛᱤᱨ ᱛᱮᱦᱮᱧ ᱫᱚ ᱢᱟᱦᱟ ᱨᱮᱞᱤ, ᱵᱤᱨᱳᱫᱷ ᱟᱠᱨᱳᱥ ᱨᱮᱞᱤ ᱞᱮ ᱟᱭᱳᱡᱚᱱ ᱞᱮᱫ ᱛᱟᱦᱮᱸᱫ᱾ ᱛᱚ ᱱᱚᱣᱟ ᱠᱷᱟᱹᱛᱤᱨ ᱱᱚᱣᱟ ᱨᱮᱞᱤ ᱫᱚ ᱟᱞᱮ ᱨᱟᱡᱽ ᱥᱴᱮᱴ ᱠᱷᱚᱱᱟᱜ, ᱜᱨᱟᱣᱩᱱᱰ ᱠᱷᱚᱱᱟᱜ ᱱᱚᱣᱟ ᱯᱷᱩᱞᱰᱩᱝᱨᱤ ᱪᱚᱠ ᱫᱷᱟᱹᱵᱤᱡ ᱞᱮ ᱤᱭᱟᱹ ᱠᱮᱜᱼᱟ᱾ ᱛᱤᱱᱟᱹᱜ ᱜᱚᱴᱟᱝ ᱵᱟᱭᱤᱠ ᱥᱮ ᱛᱤᱱᱟᱹᱜ ᱦᱚᱲ ᱥᱟᱢᱤᱞ ᱛᱟᱦᱮᱸ ᱞᱮᱱᱟ ᱠᱚ? ᱱᱚᱣᱟ ᱨᱮ ᱢᱚᱴᱟᱢᱩᱴᱤ 100 ᱠᱷᱚᱱᱟᱜ 250, 200, 250 ᱠᱚ ᱛᱟᱦᱮᱸ ᱞᱮᱱᱟ᱾ ᱱᱚᱣᱟ ᱵᱟᱨᱛᱟ ᱮᱢᱟᱭ ᱠᱟᱱᱟ ᱯᱮ ᱥᱚᱨᱠᱟᱨ ᱜᱮ, ᱨᱮᱞᱤ ᱵᱟᱨᱛᱟ? ᱦᱳᱭ, ᱱᱚᱣᱟ ᱵᱟᱨᱛᱟ ᱫᱚ ᱥᱚᱨᱠᱟᱨ ᱵᱟᱲᱟᱭ ᱦᱚᱪᱚ ᱞᱟᱹᱜᱤᱫ ᱛᱮᱜᱮ ᱞᱮ ᱨᱮᱞᱤ ᱠᱟᱜᱼᱟ᱾ ᱟᱯᱮ ᱵᱤᱨᱳᱫᱷ ᱮᱫᱟ ᱯᱮ ᱡᱮ ᱮᱥᱴᱤ ᱟᱞᱚ ᱠᱚ ᱦᱩᱭᱩᱜ ᱢᱟ? ᱦᱳᱭ, ᱱᱚᱣᱟ ᱞᱮ ᱵᱤᱨᱳᱫᱷᱮᱜᱼᱟ ᱠᱤ ᱛᱮᱦᱮᱧ ᱠᱩᱲᱢᱤ ᱫᱚ ᱱᱚᱰᱮ ᱫᱚ ᱮᱥᱴᱤ ᱵᱟᱞᱮ ᱵᱮᱱᱟᱣ ᱦᱚᱪᱚ ᱟᱠᱚᱣᱟ ᱟᱨ ᱛᱤᱥ ᱦᱚᱸ ᱵᱟᱞᱮ ᱵᱮᱱᱟᱣ ᱦᱚᱪᱚ ᱟᱠᱚᱣᱟ᱾ ᱵᱷᱟᱞᱮ ᱨᱮᱞ ᱠᱚ ᱴᱮᱠᱟᱣ ᱢᱟᱭᱟ, ᱰᱟᱦᱟᱨ ᱠᱚ ᱪᱷᱮᱠᱟᱣ ᱢᱟ, ᱛᱮᱦᱮᱧ ᱫᱚ ᱱᱚᱰᱮ ᱫᱚ ᱮᱥᱴᱤ ᱫᱚ ᱵᱟᱞᱮ ᱵᱮᱱᱟᱣ ᱦᱚᱪᱚ ᱟᱠᱚ ᱠᱩᱲᱢᱤ ᱫᱚ᱾ ᱱᱚᱣᱟ ᱞᱟᱹᱜᱤᱫ ᱟᱞᱮ ᱯᱩᱨᱟᱹ ᱡᱳᱨᱫᱟᱨ ᱞᱮ ᱵᱤᱨᱳᱫᱷᱟ᱾ ᱚᱠᱚᱭᱟᱜ ᱩᱫᱽᱫᱳᱜᱽ ᱛᱮ ᱦᱩᱭ ᱞᱮᱱᱟ? ᱚᱠᱚᱭᱟᱜ ᱩᱫᱽᱫᱳᱜᱽ ᱛᱮ? ᱱᱚᱣᱟ ᱫᱚ ᱟᱹᱫᱤᱵᱟᱹᱥᱤ ᱪᱷᱟᱛᱨᱚ ᱥᱚᱝᱜᱷ ᱟᱜ ᱩᱯᱚᱡᱩᱠᱛ ᱛᱮ ᱦᱩᱭ ᱞᱮᱱᱟ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱟᱹᱫᱤᱵᱟᱹᱥᱤ ᱪᱷᱟᱛᱨᱚ ᱥᱚᱝᱜᱷ ᱨᱤᱱᱤᱡ ᱡᱤᱞᱟ ᱚᱫᱷᱭᱚᱠᱥ ᱚᱡᱤᱛ ᱠᱩᱢᱟᱨ ᱢᱩᱨᱢᱩ᱾ जिंदाबाद, जिंदाबाद। जो आदिवासी छात्र संघ के समाज से टकराएगा। ᱟᱹᱞᱤᱧ ᱡᱚᱛᱚ ᱠᱷᱚᱱ ᱢᱟᱲᱟᱝ ᱟᱹᱞᱤᱧᱟᱜ ᱧᱩᱛᱩᱢ ᱫᱚ ᱤᱱᱫᱨᱚ ᱢᱩᱨᱢᱩ ᱠᱟᱱᱟ ᱟᱨ ᱟᱹᱞᱤᱧ ᱫᱚ ᱡᱮᱞ ᱠᱮᱢᱯ ᱯᱟᱨᱴᱤ ᱨᱮᱱ ᱜᱷᱟᱴᱥᱤᱞᱟᱹ ᱵᱤᱫᱷᱟᱱ ᱥᱚᱵᱷᱟ ᱨᱮᱱ ᱱᱮᱛᱟ ᱦᱚᱸ ᱠᱟᱱᱟᱞᱤᱧ᱾ ᱧᱮᱞ ᱵᱤᱱ, ᱱᱚᱰᱮ ᱡᱚᱛᱚ ᱠᱷᱚᱱ ᱢᱟᱨᱟᱝ ᱡᱟᱭᱨᱟᱢ ᱢᱟᱦᱟᱛᱚ, ᱡᱟᱦᱟᱸᱭ ᱟᱞᱮ ᱥᱩᱯᱨᱤᱢᱳ ᱠᱟᱱᱟᱭ, ᱩᱱᱤ ᱟᱠᱚᱣᱟᱜ ᱥᱚᱢᱟᱡᱽ ᱞᱟᱹᱜᱤᱫ ᱟᱡ ᱡᱩᱫᱤ ᱟᱡ ᱥᱚᱲᱚᱠ ᱨᱮ ᱟᱡ ᱨᱮᱞ ᱴᱮᱠᱟ ᱫᱟᱲᱮᱭᱟᱜᱼᱟᱭ, ᱮᱱᱠᱷᱟᱱ ᱟᱹᱞᱤᱧ ᱦᱚᱸ ᱥᱟᱱᱛᱟᱲ ᱦᱚᱯᱚᱱ ᱦᱩᱭ ᱠᱟᱛᱮᱫ ᱟᱹᱞᱤᱧ ᱦᱚᱸ ᱟᱹᱫᱤᱵᱟᱹᱥᱤᱭᱟᱜ ᱥᱟᱯᱳᱨᱴ ᱞᱤᱧ ᱟᱬᱜᱚᱱᱟ᱾ ᱟᱨ ᱱᱚᱣᱟ ᱞᱟᱹᱜᱤᱫ ᱡᱩᱫᱤ ᱠᱩᱲᱢᱤ ᱠᱚ ᱡᱩᱫᱤ ᱵᱟᱠᱚ ᱪᱮᱛᱚᱱᱚᱜᱼᱟ, ᱮᱱᱠᱷᱟᱱ ᱱᱚᱣᱟ ᱞᱟᱹᱜᱤᱫ ᱩᱜᱽᱨᱚ ᱟᱱᱫᱳᱞᱚᱱ ᱞᱤᱧ ᱠᱷᱟᱲᱟᱭᱟ᱾ ᱟᱨ ᱡᱟᱦᱟᱸ ᱛᱤᱱᱟᱹᱜ ᱟᱵᱚ ᱟᱹᱫᱤᱢ ᱢᱮᱱᱟᱜ ᱠᱚᱣᱟ, ᱡᱚᱛᱚ ᱦᱚᱲ ᱟᱵᱚ ᱠᱮᱴᱮᱡ ᱛᱤᱸᱜᱩᱱ ᱯᱮ᱾ ᱟᱨ ᱱᱩᱠᱩ ᱫᱚ ᱮᱥᱴᱤ ᱵᱟᱵᱚᱱ ᱵᱮᱱᱟᱣ ᱦᱚᱪᱚ ᱠᱚᱣᱟ᱾ ᱪᱮᱫᱟᱜ? ᱱᱩᱠᱩ ᱫᱚ ᱟᱛᱳ ᱨᱮ 6-9, 6-9 ᱠᱚ ᱠᱚᱨᱟᱣᱟ᱾ ᱱᱩᱠᱩ ᱫᱚ ᱪᱩᱨᱩ ᱵᱷᱩᱠᱩ ᱱᱮᱛᱟ ᱠᱟᱱᱟ ᱠᱚ᱾ ᱱᱩᱠᱩ ᱫᱚ ᱧᱮᱞ ᱵᱤᱱ, ᱠᱤᱨᱛᱚᱱᱤᱭᱟ ᱠᱚ, ᱠᱤᱨᱛᱚᱱ ᱨᱮᱫᱚ ᱧᱮᱞ ᱵᱤᱱ ᱪᱮᱫ ᱥᱟᱰᱮᱭᱟ? 6-9, 6-9᱾ ᱮᱱᱠᱷᱟᱱ ᱱᱩᱠᱩ ᱟᱠᱚᱣᱟᱜ ᱤᱛᱤᱦᱟᱥ, ᱜᱷᱟᱱᱮᱠ ᱠᱚ ᱢᱮᱱᱟ ᱟᱞᱮ ᱥᱤᱵᱟᱡᱤ ᱵᱚᱝᱥᱚᱡᱽ ᱠᱟᱱᱟᱞᱮ, ᱜᱷᱟᱱᱮᱠ ᱠᱚ ᱢᱮᱱᱟ ᱟᱞᱮ ᱟᱹᱫᱤᱵᱟᱹᱥᱤ ᱛᱟᱦᱮᱸ ᱠᱟᱱᱟ, ᱜᱷᱟᱱᱮᱠ ᱠᱚ ᱢᱮᱱᱟ ᱥᱟᱱᱛᱟᱲ ᱫᱚ ᱤᱧᱤᱡ ᱵᱚᱭᱦᱟ ᱠᱟᱱᱟ ᱠᱚ, ᱜᱷᱟᱱᱮᱠ ᱢᱩᱸᱰᱟᱹ᱾ ᱱᱩᱠᱩ ᱫᱚ ᱴᱟᱞ ᱢᱚᱴᱚᱞ ᱠᱟᱛᱮ ᱟᱵᱚ ᱠᱮ 6/9 6/9 ᱮᱫ ᱵᱚᱱᱟ ᱠᱚ᱾ ᱚᱱᱟ ᱪᱤᱠᱟᱹ ᱟᱹᱞᱤᱧ ᱞᱤᱧ ᱢᱮᱱᱮᱜᱼᱟ, ᱟᱵᱚ ᱦᱚᱸ ᱚᱱᱠᱟ ᱜᱮ ᱡᱩᱫᱤ ᱱᱩᱠᱩ ᱱᱤᱛᱚᱜ ᱦᱚᱸ ᱡᱩᱫᱤ ᱡᱚᱵᱚᱨᱡᱚᱥᱛᱤ ᱠᱚ ᱫᱟᱹᱵᱤᱭᱟ, ᱮᱱᱠᱷᱟᱱ ᱟᱵᱚ ᱦᱚᱸ ᱩᱜᱽᱨᱚ ᱟᱱᱫᱳᱞᱚᱱ ᱟᱵᱚ᱾ ᱟᱨ ᱩᱜᱽᱨᱚ ᱟᱱᱫᱳᱞᱚᱱ ᱠᱟᱛᱮ ᱯᱟᱨᱴᱤ ᱡᱟᱦᱟᱸᱭᱮᱱ ᱜᱮ, ᱟᱹᱞᱤᱧ ᱯᱟᱨᱴᱤ ᱥᱟᱞᱟᱜ ᱢᱚᱛᱞᱚᱵ ᱵᱟᱹᱪᱩᱜᱼᱟ᱾ ᱯᱟᱹᱭᱞᱟᱹ ᱥᱚᱢᱟᱡᱽ, ᱥᱚᱢᱟᱡᱽ ᱡᱩᱫᱤ ᱛᱮᱦᱮᱧ ᱟᱹᱞᱤᱧ ᱢᱮᱱᱟᱜ ᱞᱤᱧᱟ ᱡᱤᱣᱤᱫ, ᱮᱱᱠᱷᱟᱱ ᱴᱷᱤᱠᱟᱹᱭ ᱵᱤᱱ, ᱛᱮᱦᱮᱧ ᱦᱚᱸ ᱥᱚᱢᱟᱡᱽ ᱟᱹᱞᱤᱧ ᱞᱟᱹᱜᱤᱫ, ᱛᱮᱦᱮᱧ ᱵᱟᱯᱞᱟᱜ ᱟᱹᱞᱤᱧ, ᱵᱟᱯᱞᱟ ᱨᱮᱦᱚᱸ ᱛᱮᱦᱮᱧ ᱥᱚᱢᱟᱡᱽ ᱛᱟᱦᱮᱱᱟᱭ, ᱛᱮᱦᱮᱧ ᱜᱩᱡᱩᱜ ᱟᱹᱞᱤᱧ, ᱜᱚᱡ ᱯᱚᱨᱮ ᱦᱚᱸ ᱟᱹᱞᱤᱧᱟᱜ ᱡᱟᱝ ᱵᱟᱦᱟ ᱥᱚᱢᱟᱡᱽ ᱤᱫᱤᱭᱟᱭ᱾ ᱟᱨ ᱟᱹᱞᱤᱧ ᱜᱚᱡ ᱯᱚᱨᱮ ᱟᱹᱞᱤᱧ ᱨᱮᱱ ᱡᱟᱦᱟᱸ ᱛᱤᱱᱟᱹᱜ ᱫᱤᱱ ᱟᱹᱞᱤᱧᱟᱜ ᱵᱚᱝᱥᱚ ᱪᱟᱞᱟᱜᱼᱟ, ᱩᱱᱟᱹᱜ ᱫᱤᱱ ᱥᱚᱢᱟᱡᱽ ᱛᱤᱸᱜᱩ ᱛᱟᱦᱮᱱᱟᱭ᱾ ᱞᱮᱠᱤᱱ ᱯᱟᱨᱴᱤ ᱛᱮᱦᱮᱧ ᱟᱹᱞᱤᱧᱟᱜ ᱥᱚᱢᱟᱡᱽ ᱨᱮ ᱯᱨᱚᱵᱷᱟᱣ ᱛᱟᱦᱮᱱᱟ, ᱛᱚᱵᱮ ᱜᱮ ᱯᱟᱨᱴᱤ ᱛᱮᱦᱮᱧ ᱟᱹᱞᱤᱧ ᱜᱚᱲᱚ ᱟᱹᱞᱤᱧᱟᱭ᱾ ᱛᱮᱦᱮᱧ ᱡᱩᱫᱤ ᱜᱟᱯᱟ ᱡᱩᱫᱤ ᱯᱨᱚᱵᱷᱟᱣ ᱪᱟᱵᱟᱭᱮᱱᱟ, ᱯᱟᱨᱴᱤ ᱛᱮᱦᱮᱧ ᱵᱟᱹᱜᱤ ᱟᱹᱞᱤᱧᱟᱭ᱾ ᱞᱮᱠᱤᱱ ᱟᱹᱞᱤᱧᱟᱜ ᱥᱚᱢᱟᱡᱽ ᱫᱚ ᱟᱹᱞᱤᱧ ᱞᱤᱧ ᱯᱨᱚᱵᱷᱟᱣ ᱛᱟᱦᱮᱱ ᱵᱟᱝ ᱛᱟᱦᱮᱱ, ᱟᱹᱞᱤᱧᱟᱜ ᱡᱟᱦᱟᱸ ᱛᱤᱱᱟᱹᱜ ᱫᱤᱱ ᱵᱚᱝᱥᱚ ᱛᱟᱦᱮᱱᱟ, ᱤᱱᱟᱹᱜ ᱫᱤᱱ ᱥᱚᱢᱟᱡᱽ ᱜᱚᱲᱚᱣᱟᱭᱟᱭ᱾ ᱚᱱᱟ ᱪᱤᱠᱟᱹ ᱟᱹᱞᱤᱧᱟᱜ ᱫᱚ ᱯᱟᱹᱦᱞᱤ ᱯᱨᱟᱛᱷᱚᱢᱤᱠᱛᱟ ᱢᱮᱱᱟᱜᱼᱟ ᱥᱚᱢᱟᱡᱽ᱾ ᱚᱱᱟ ᱪᱤᱠᱟᱹ ᱥᱚᱢᱟᱡᱽ ᱨᱮ ᱡᱟᱦᱟᱸ ᱨᱮᱜᱮ ᱠᱚ ᱦᱚᱦᱚ ᱟᱹᱞᱤᱧᱟ, ᱟᱹᱞᱤᱧ ᱚᱸᱰᱮ ᱜᱮ 1 ᱱᱚᱢᱵᱚᱨ ᱨᱮᱞᱤᱧ ᱛᱟᱦᱮᱱᱟ ᱟᱨ ᱡᱚᱛᱚ ᱠᱷᱚᱱ ᱢᱟᱲᱟᱝ ᱨᱮ ᱟᱹᱞᱤᱧ ᱛᱟᱦᱮᱱᱟ᱾ ᱟᱨ ᱱᱚᱣᱟ ᱠᱩᱲᱢᱤ ᱟᱱᱫᱳᱞᱚᱱ ᱟᱹᱞᱤᱧ ᱵᱟᱨ ᱵᱟᱨ ᱞᱤᱧ ᱵᱤᱨᱳᱫᱷᱮᱭᱟ᱾ ᱟᱨ ᱱᱚᱣᱟ ᱞᱟᱹᱜᱤᱫ ᱪᱟᱦᱮ ᱡᱤᱣᱤ ᱪᱟᱞᱟᱜ ᱥᱮ ᱪᱟᱦᱮ ᱡᱟᱦᱟᱱᱟᱜ ᱜᱮ ᱦᱩᱭᱩᱜ, ᱱᱚᱣᱟ ᱞᱟᱹᱜᱤᱫ ᱟᱹᱞᱤᱧ ᱦᱟᱢᱮᱥᱟ ᱞᱤᱧ ᱛᱤᱸᱜᱩ ᱛᱟᱦᱮᱱᱟ᱾ ᱟᱞᱮ ᱫᱚ ᱱᱚᱣᱟ ᱠᱷᱟᱹᱛᱤᱨ ᱞᱮ ᱵᱤᱨᱳᱫᱷᱮᱜᱼᱟ, ᱡᱟᱦᱟᱸ ᱟᱞᱮ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱦᱩᱭᱱᱟ, ᱥᱟᱱᱛᱟᱲᱟᱜ ᱟᱞᱮ ᱞᱮ ᱫᱷᱚᱨᱚᱢ ᱛᱟᱞᱮ, ᱟᱞᱮᱭᱟᱜ ᱧᱩᱛᱩᱢ, ᱟᱞᱮᱭᱟᱜ ᱱᱚᱰᱮ ᱠᱷᱚᱱ ᱜᱮ ᱡᱚᱛᱚᱣᱟᱜ ᱯᱮᱦᱪᱟᱱ ᱛᱟᱞᱮ, ᱟᱞᱮ ᱱᱚᱣᱟ ᱠᱩᱲᱢᱤ ᱥᱚᱢᱟᱡᱽ ᱵᱟᱞᱟ ᱨᱮᱡ ᱥᱟᱱᱟᱭᱮᱫ ᱞᱮ ᱠᱚᱣᱟ᱾ ᱟᱞᱮ ᱫᱚ ᱱᱚᱣᱟ ᱫᱚ ᱮᱠᱫᱚᱢ ᱜᱮ ᱵᱟᱞᱮ ᱮᱢᱚᱜᱼᱟ᱾ ᱪᱮᱫᱟᱜ ᱥᱮ ᱟᱞᱮ ᱯᱟᱹᱦᱤᱞ ᱠᱷᱚᱱᱟᱜ ᱦᱟᱯᱲᱟᱢ ᱠᱚ ᱤᱫᱤ ᱠᱷᱚᱱᱟᱜ ᱟᱞᱮ ᱱᱚᱣᱟ ᱟᱞᱮᱭᱟᱜ ᱡᱟᱦᱟᱸ ᱯᱟᱹᱨᱤᱥ, ᱡᱟᱹᱛᱤ, ᱫᱷᱚᱨᱚᱢ ᱡᱟᱦᱟᱸ ᱞᱮ ᱧᱟᱢ ᱟᱠᱟᱫ, ᱟᱞᱮᱭᱟᱜ ᱚᱱᱟ ᱱᱤᱡᱮᱨᱟᱜ ᱡᱟᱦᱟᱸ ᱞᱟᱹᱭᱟ ᱠᱚ ᱥᱮ ᱱᱤᱡᱮᱨᱟᱜ ᱟᱜ ᱥᱟᱨ ᱫᱚ ᱟᱢ ᱫᱚ ᱚᱠᱚᱭ ᱦᱚᱸ ᱵᱟᱢ ᱮᱢᱟ ᱠᱚᱣᱟ, ᱚᱱᱠᱟ ᱜᱮ ᱟᱞᱮᱭᱟᱜ ᱡᱟᱹᱛᱤ ᱫᱷᱚᱨᱚᱢ ᱫᱚ ᱟᱞᱮ ᱫᱚ ᱪᱤᱞᱤ ᱦᱚᱸ ᱵᱟᱞᱮ ᱮᱢᱟ ᱠᱚᱣᱟ᱾ ᱟᱨ ᱡᱚᱠᱷᱚᱱ ᱠᱚ ᱞᱟᱹᱭᱮᱜᱼᱟ ᱟᱞᱮ ᱥᱟᱱᱛᱟᱲ ᱠᱟᱱᱟᱞᱮ, ᱟᱯᱮᱭᱟᱜ ᱫᱚ ᱚᱱᱟ ᱨᱤᱛᱤ ᱨᱮᱣᱟᱡᱽ ᱢᱤᱞᱟᱹᱜ ᱛᱟᱯᱮᱭᱟ, ᱚᱱᱟ ᱡᱟᱦᱟᱱᱟᱜ ᱢᱤᱞᱟᱹᱜ, ᱟᱯᱮ ᱫᱚ ᱯᱩᱡᱟ ᱚᱠᱟᱨᱮ ᱠᱟᱨᱣᱟ ᱪᱚᱛ ᱪᱮᱫ ᱪᱚᱛ ᱦᱟᱱᱟ ᱱᱟᱣᱟ ᱯᱮ ᱢᱟᱱᱟᱣ ᱵᱟᱲᱟᱭᱟ, ᱦᱮᱸ ᱥᱮ? ᱟᱞᱟᱜᱽ ᱠᱟᱛᱷᱟ ᱠᱟᱱᱟ᱾ ᱚᱱᱟ ᱫᱩᱨᱜᱟ ᱯᱩᱡᱟ ᱟᱹᱰᱤ ᱠᱤᱪᱷᱩ ᱦᱩᱭᱱᱟ, ᱩᱱᱠᱩᱣᱟᱜ ᱢᱮᱱᱟᱜᱼᱟ ᱠᱤᱨᱛᱚᱱ ᱵᱷᱟᱡᱚᱱ ᱟᱹᱰᱤ ᱠᱤᱪᱷᱩ, ᱞᱮᱠᱤᱱ ᱟᱞᱮ ᱫᱚ ᱚᱱᱟ ᱠᱤᱨᱛᱚᱱ ᱵᱷᱟᱡᱚᱱ ᱠᱚᱫᱚ ᱵᱟᱞᱮ, ᱟᱞᱮᱭᱟᱜ ᱛᱟᱞᱮ ᱢᱮᱱᱟᱜᱼᱟ ᱥᱚᱦᱨᱟᱭ ᱦᱩᱭᱱᱟ, ᱥᱟᱠᱨᱟᱛ, ᱜᱚᱢᱦᱟ, ᱵᱟᱦᱟ ᱦᱩᱭᱱᱟ, ᱟᱹᱰᱤ ᱟᱹᱰᱤ ᱜᱟᱱ ᱵᱚᱸᱜᱟ ᱛᱟᱞᱮ ᱢᱮᱱᱟᱜᱼᱟ, ᱡᱟᱦᱟᱸᱭ ᱟᱞᱮ ᱫᱚᱞᱮ ᱵᱚᱸᱜᱟᱭᱟ᱾ ᱟᱞᱮᱭᱟᱜ ᱟᱞᱟᱜᱽ ᱢᱤᱫᱴᱤᱡ ᱨᱤᱛᱤ ᱨᱮᱣᱟᱡᱽ ᱢᱮᱱᱟᱜ ᱛᱟᱞᱮᱭᱟ, ᱡᱟᱦᱟᱸᱭ ᱥᱟᱱᱛᱟᱲ ᱥᱚᱢᱩᱫᱟᱭ ᱨᱮ ᱟᱞᱮ ᱞᱮᱠᱷᱟ ᱞᱮᱭᱟᱭ᱾ ᱟᱨ ᱟᱯᱮ ᱫᱚ ᱚᱱᱩᱥᱩᱪᱤᱛ ᱡᱚᱱᱡᱟᱛᱤ ᱨᱮ ᱦᱮᱡ ᱥᱟᱱᱟᱭᱮᱫ ᱯᱮᱭᱟ, ᱚᱱᱟ ᱞᱟᱞᱪᱤ ᱞᱟᱹᱜᱤᱫ, ᱞᱟᱵᱷ ᱞᱟᱹᱜᱤᱫ ᱟᱯᱮᱭᱟᱜ ᱚᱱᱟ ᱡᱮᱢᱚᱱ ᱱᱚᱠᱨᱤ᱾ ᱢᱤᱫᱴᱤᱡ ᱵᱩᱲᱦᱤᱭᱟᱜ ᱵᱷᱤᱰᱤᱭᱳᱧ ᱧᱮᱞ ᱞᱮᱫ ᱛᱟᱦᱮᱱᱟ ᱠᱤ ᱠᱩᱞᱤᱭᱮ ᱠᱟᱱ ᱛᱟᱦᱮᱱᱟ ᱠᱤ ᱛᱩᱢ ᱞᱳᱜ ᱠᱚᱱ ᱥᱟ ᱠᱟᱥᱴ ᱠᱮ ᱦᱳ ᱭᱟ ᱠᱚᱱ ᱥᱟ ᱡᱟᱛᱤ ᱠᱮ ᱦᱳ? ᱩᱱᱤ ᱞᱟᱹᱭ ᱠᱮᱜᱼᱟᱭ ᱠᱤ ᱦᱟᱢ ᱞᱳᱜ ᱠᱩᱬᱵᱤ ᱦᱮ᱾ ᱠᱩᱬᱵᱤ ᱦᱳ ᱵᱚᱞᱛᱮ ᱠᱤᱥ ᱞᱤᱭᱮ ᱟᱭᱮ ᱦᱳ? ᱛᱚ ᱵᱳᱞᱟ ᱠᱤ ᱱᱟᱦᱤ, ᱦᱟᱢ ᱞᱳᱜ ᱠᱳ ᱱᱚᱠᱨᱤ ᱱᱟᱦᱤ ᱢᱤᱞᱛᱟ ᱦᱮ, ᱦᱟᱢ ᱞᱳᱜ ᱠᱳ ᱟᱨᱟᱠᱥᱚᱱ ᱱᱟᱦᱤ ᱢᱤᱞᱛᱟ ᱦᱮ᱾ कितना मिलेगा आप लोग को आरक्षण? आप लोग जब एसटी नहीं हो तो आप एसटी का आरक्षण छीनना चाहते हैं, नहीं मिलता है तो आप लोग सीधा आप लोग रेल टेका कर रहे हैं, आप लोग सड़क में उतर जा रहे हैं। लड़ना है तो हाई कोर्ट जाइए, सुप्रीम कोर्ट जाइए, आप वहाँ लड़िए, आप धरना में बैठिए। मतलब पूरा आप बहुत लोगों का आप ये कर दे रहे हैं, क्षतिग्रस्त कर दे रहे हैं आप। जयराम महतो जी को यही बोलना चाहते हैं कि आप एक जिम्मेदारी पद पर हैं और आप ही ऐसे राह दिखा रहे हैं सबको। आप हर किसी को साथ में लेके जाना चाहिए। आप एक ठो पद में क्या आ गए, आप तो शेर का रूप ही दिखा दिए। शेर कुछ दिन के लिए ही होता है, अगर शिकारी हो जाएंगे ना तो आप कहीं के नहीं रहेंगे। और क्या बोलेंगे, ᱡᱚᱛᱚ ᱦᱚᱲ ᱱᱚᱣᱟ ᱜᱤᱧ ᱢᱮᱛᱟ ᱠᱚᱣᱟ, ᱦᱤᱡᱩᱜ ᱯᱮ, ᱡᱩᱢᱤᱫᱚᱜ ᱯᱮ ᱟᱨ ᱟᱵᱚᱣᱟᱜ ᱦᱚᱠ ᱞᱟᱹᱜᱤᱫ ᱵᱚᱱ ᱞᱟᱹᱲᱦᱟᱹᱭᱟ᱾ ᱜᱚᱡ ᱠᱷᱟᱱ ᱵᱚᱱ ᱜᱩᱡᱩᱜᱼᱟ, ᱢᱟᱭᱟᱝ ᱞᱤᱸᱡᱤ ᱠᱷᱟᱱ ᱞᱤᱸᱡᱤᱱᱟ, ᱢᱮᱱᱠᱷᱟᱱ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱫᱚ ᱪᱤᱞᱤ ᱦᱚᱸ ᱵᱟᱵᱚᱱ ᱮᱢᱟ ᱠᱚᱣᱟ᱾ ᱥᱟᱱᱟᱢ ᱴᱷᱮᱱ ᱠᱷᱚᱱᱟᱜ ᱱᱤᱭᱟᱹ ᱜᱮᱞᱤᱧ ᱟᱫᱚᱨᱟ ᱠᱤ ᱫᱮᱞᱟ ᱚᱰᱚᱠᱚᱜ ᱯᱮ, ᱪᱤᱨᱜᱟᱹᱞ ᱠᱚ, ᱢᱟ ᱟᱭᱳ ᱠᱚ, ᱵᱟᱵᱟ ᱠᱚ, ᱫᱮᱞᱟ ᱞᱚᱜᱚᱱ ᱟᱵᱚᱣᱟᱜ ᱦᱚᱠ ᱟᱨ ᱟᱵᱚᱣᱟᱜ ᱡᱟᱢᱤᱱ ᱡᱟᱭᱫᱟᱫ ᱞᱟᱹᱜᱤᱫ ᱫᱚ ᱟᱵᱚ ᱜᱮᱵᱚᱱ ᱞᱟᱹᱲᱦᱟᱹᱭᱟ᱾ ᱟᱵᱚ ᱞᱟᱹᱜᱤᱫ ᱫᱚ ᱱᱟ ᱱᱮᱛᱟ ᱥᱮᱛᱟ ᱪᱤᱞᱤ ᱦᱚᱸ ᱵᱟᱹᱱᱩᱜ ᱠᱚᱣᱟ᱾ ᱟᱵᱚ ᱞᱟᱹᱜᱤᱫ ᱟᱵᱚᱣᱟᱜ ᱦᱚᱠ ᱟᱨ ᱟᱵᱚᱣᱟᱜ ᱡᱟᱹᱛᱤ ᱫᱷᱚᱨᱚᱢ ᱞᱟᱹᱜᱤᱫ ᱟᱵᱚ ᱜᱮᱵᱚᱱ ᱞᱟᱹᱲᱦᱟᱹᱭᱟ᱾ ᱛᱚ ᱥᱟᱱᱟᱢ ᱠᱚᱜᱮ ᱡᱚᱦᱟᱨ᱾ ᱧᱩᱛᱩᱢ ᱫᱚ ᱚᱧᱡᱚᱞᱤ ᱠᱤᱥᱠᱩ ᱵᱟᱥᱠᱮ᱾ ᱟᱹᱞᱤᱧ ᱫᱚ ᱦᱟᱸᱜ ᱱᱤᱛᱚᱜ ᱫᱚ ᱦᱟᱣᱩᱥ